ᱚᱠᱟᱨᱮᱱ ᱠᱟᱱᱟ ᱱᱟᱦᱟᱜ ᱟᱵᱚ? ᱟᱹᱞᱤᱧ ᱫᱚ ᱠᱟᱞᱤᱠᱟᱯᱩᱨ ᱠᱷᱚᱱᱟᱜ᱾ ᱥᱟᱣᱱᱟᱰᱤ ᱥᱩᱨ, ᱦᱳᱭ᱾ ᱵᱟᱹᱞᱤᱡᱩᱲᱤ ᱥᱮᱫ᱾ ᱦᱳᱭ, ᱵᱟᱹᱞᱤᱡᱩᱲᱤ ᱥᱩᱨ᱾ ᱠᱷᱚᱱᱟᱜ ᱯᱮ ᱦᱮᱡ ᱵᱟᱲᱟ ᱟᱠᱟᱱ ᱜᱮᱭᱟ? ᱫᱤᱱ ᱠᱷᱚᱱ ᱜᱮ, ᱦᱚᱯᱚᱱ ᱠᱷᱚᱱ ᱜᱮ᱾ ᱯᱩᱭᱞᱩ ᱨᱮ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱥᱟᱹᱜᱩᱱ ᱡᱚᱦᱟᱨ, ᱟᱨ ᱡᱚᱛᱚ ᱠᱚᱜᱮ ᱟᱹᱞᱤᱧᱟᱜ ᱱᱚᱣᱟ ᱡᱳᱜᱮᱥᱣᱚᱨ ᱥᱟᱱᱛᱟᱲ ᱵᱞᱚᱜ ᱪᱮᱱᱮᱞ ᱨᱮ ᱥᱟᱹᱜᱩᱱ ᱫᱟᱨᱟᱢ᱾ ᱛᱚ ᱜᱟᱛᱮ ᱠᱚ, ᱛᱮᱦᱮᱧ ᱫᱚ ᱟᱯᱮ ᱠᱚ ᱞᱟᱹᱜᱤᱫ ᱟᱨ ᱢᱤᱫᱴᱟᱝ ᱱᱟᱯᱟᱭ ᱵᱷᱤᱰᱤᱭᱳ ᱟᱹᱜᱩ ᱠᱟᱛᱮ ᱞᱤᱧ ᱥᱮᱴᱮᱨ ᱟᱠᱟᱱᱟ, ᱡᱟᱦᱟᱸ ᱪᱮ ᱱᱟᱜ ᱛᱮᱦᱮᱧ ᱫᱚ ᱱᱟᱜ ᱵᱚ ᱥᱮᱴᱮᱨ ᱟᱠᱟᱱᱟ ᱞᱳᱣᱟᱨᱰᱤ, ᱡᱟᱦᱟᱸ ᱪᱮ ᱱᱟᱜ ᱡᱷᱟᱲᱠᱷᱚᱸᱰ ᱫᱤᱥᱚᱢ᱾ ᱟᱨ ᱯᱷᱟᱥᱴ ᱴᱟᱭᱤᱢ ᱱᱟᱜ ᱱᱚᱰᱮ ᱫᱚ ᱱᱟᱜ ᱵᱚ ᱥᱮᱴᱮᱨ ᱟᱠᱟᱱᱟ᱾ ᱚᱱᱠᱟ ᱫᱚ ᱱᱚᱰᱮ ᱯᱨᱳᱜᱨᱟᱢ ᱫᱚ ᱱᱟᱜ ᱡᱟᱦᱟᱸ ᱪᱮ ᱱᱟᱜ ᱫᱤᱥᱚᱢ ᱥᱚᱦᱨᱟᱭ ᱱᱟᱜ ᱢᱮᱱᱟᱜᱼᱟ ᱛᱟᱵᱚᱱ, ᱟᱨ ᱱᱚᱣᱟ ᱫᱚ ᱱᱟᱜ ᱯᱟᱲᱟᱜ ᱠᱟᱱᱟ ᱛᱟᱵᱚ ᱡᱟᱦᱟᱸ ᱪᱮ ᱯᱚᱴᱠᱟ ᱛᱷᱟᱱᱟ᱾ ᱛᱚ ᱴᱷᱤᱠ ᱜᱮᱭᱟ, ᱱᱚᱣᱟ ᱵᱷᱤᱰᱤᱭᱳ ᱨᱮᱱᱟᱜ ᱠᱚᱱᱴᱤᱱᱤᱭᱩ ᱛᱟᱦᱮᱱ ᱛᱟᱵᱚᱱ ᱯᱮ, ᱟᱨ ᱱᱟᱜ ᱵᱚ ᱧᱮᱞᱮᱫᱼᱟ ᱡᱮ ᱚᱠᱟ ᱞᱮᱠᱟᱱᱟᱜ ᱦᱩᱭᱩᱜ ᱠᱟᱱᱟ ᱫᱤᱥᱚᱢ ᱥᱚᱦᱨᱟᱭ ᱠᱚ ᱟᱨ ᱵᱷᱤᱲ ᱠᱚ᱾ ᱛᱚ ᱴᱷᱤᱠ ᱜᱮᱭᱟ, ᱫᱮᱞᱟ ᱛᱚᱵᱮ ᱡᱟᱹᱥᱛᱤ ᱵᱟᱝ ᱜᱷᱟᱹᱲᱤ ᱠᱟᱛᱮ ᱱᱤᱛᱚᱜ ᱫᱚ ᱚᱱᱟ ᱜᱚᱰᱟ ᱥᱮᱫ ᱜᱮ ᱱᱟᱜ ᱤᱧ ᱤᱫᱤᱭᱮᱫ ᱵᱚᱱᱟ, ᱡᱟᱦᱟᱸ ᱥᱮᱫ ᱨᱮ ᱱᱟᱜ ᱠᱷᱩᱱᱴᱟᱹᱣ ᱦᱩᱭᱩᱜ ᱠᱟᱱᱟ᱾ A few moments later. ᱟᱨ ᱱᱚᱜᱼᱚᱭ ᱱᱚᱝᱠᱟ ᱱᱟᱜ ᱛᱟᱵᱚᱱ ᱯᱷᱟᱭᱱᱟᱞᱤ ᱱᱚᱰᱮ ᱱᱟᱜ ᱟᱵᱚ ᱵᱚᱞᱚ ᱜᱚᱫ ᱟᱠᱟᱱᱟ, ᱡᱟᱦᱟᱸ ᱪᱮ ᱱᱟᱜ ᱱᱚᱰᱮ ᱨᱤᱱ ᱠᱚᱢᱤᱴᱤ ᱠᱚᱲᱟ ᱠᱚ ᱱᱟᱜ ᱱᱚᱰᱮ ᱵᱚᱞᱚ ᱞᱟᱹᱜᱤᱫ ᱱᱟᱜ ᱯᱟᱨᱢᱤᱥᱚᱱ ᱱᱟᱜ ᱠᱚ ᱮᱢ ᱜᱚᱫ ᱟᱠᱟᱫ ᱵᱚᱱᱟ᱾ ᱛᱚ ᱟᱹᱰᱤ ᱨᱟᱹᱥᱠᱟᱹ ᱜᱮ ᱱᱟᱜ ᱵᱩᱡᱷᱟᱹᱜ ᱠᱟᱱᱟ, ᱡᱟᱦᱳ ᱵᱷᱤᱲ ᱟᱠᱟᱱᱟ ᱠᱚ ᱱᱟᱜ ᱡᱟᱦᱟᱸ ᱪᱮ ᱱᱚᱣᱟ ᱫᱤᱥᱚᱢ ᱥᱚᱦᱨᱟᱭ ᱦᱤᱥᱟᱹᱵ ᱛᱮ ᱱᱟᱜ᱾ ᱟᱨ ᱪᱟᱹᱞᱩ ᱜᱚᱫ ᱟᱠᱟᱱᱟ ᱱᱤᱛᱚᱜ ᱫᱚ ᱱᱟᱜ ᱵᱟᱝ ᱵᱟᱝ ᱛᱮ ᱱᱟᱜ ᱠᱷᱩᱱᱴᱟᱹᱣ ᱠᱚᱦᱚᱸ ᱱᱟᱜ ᱱᱚᱜᱼᱚᱭ ᱱᱟᱛᱮ ᱠᱚᱨᱮ ᱱᱟᱜ ᱢᱮᱱᱟᱜ ᱠᱚᱣᱟ᱾ ᱟᱨ ᱛᱤᱨᱞᱟᱹ ᱦᱚᱯᱚᱱ ᱠᱚᱦᱚᱸ ᱱᱟᱜ ᱪᱩᱢᱟᱹᱲᱟ ᱵᱟᱠᱷᱨᱟ ᱱᱟᱜ ᱠᱚ ᱵᱚᱞᱚ ᱟᱠᱟᱱᱟ᱾ ᱟᱨ ᱚᱱᱠᱟ ᱜᱮ ᱱᱟᱜ ᱢᱟᱱᱮ ᱫᱤᱥᱚᱢ ᱯᱮᱲᱟ ᱠᱚᱦᱚᱸ ᱱᱟᱜ ᱠᱚ ᱦᱮᱡ ᱟᱠᱟᱱ ᱜᱮᱭᱟ᱾ ᱜᱚᱴᱟ ᱜᱮ ᱱᱟᱜ ᱯᱮ ᱧᱮᱞ ᱫᱟᱲᱮᱭᱟᱠᱚ ᱠᱟᱱ ᱜᱮᱭᱟ ᱱᱟᱜ ᱱᱟᱛᱮ ᱱᱟᱛᱮ ᱯᱟᱹᱪᱷᱞᱟᱹ ᱥᱮᱫ ᱠᱚᱦᱚᱸ ᱱᱟᱜ ᱟᱹᱰᱤ ᱨᱟᱹᱥᱠᱟᱹ ᱜᱮ ᱱᱟᱜ ᱵᱩᱡᱷᱟᱹᱜ ᱠᱟᱱᱟ ᱚᱱᱠᱟ ᱫᱚ᱾ ᱧᱮᱞ ᱡᱚᱝ ᱠᱚᱦᱚᱸ ᱱᱟᱜ᱾ ᱛᱚ ᱴᱷᱤᱠ ᱜᱮᱭᱟ, ᱱᱚᱣᱟ ᱵᱷᱤᱰᱤᱭᱳ ᱨᱮᱱᱟᱜ ᱠᱚᱱᱴᱤᱱᱤᱭᱩ ᱛᱟᱦᱮᱱ ᱛᱟᱵᱚᱱ ᱢᱟ᱾ ᱟᱨ ᱱᱟᱜ ᱟᱵᱚ ᱢᱟᱲᱟᱝ ᱥᱮᱫ ᱱᱟᱜ ᱱᱚᱝᱠᱟ ᱜᱮ ᱱᱟᱜ ᱤᱧ ᱫᱮᱠᱷᱟᱣ ᱟᱯᱮ ᱠᱟᱱᱟ ᱚᱠᱟ ᱞᱮᱠᱟᱱᱟᱜ ᱨᱟᱹᱥᱠᱟᱹ ᱠᱚ ᱱᱟᱜ ᱵᱩᱡᱷᱟᱹᱜ ᱠᱟᱱᱟ ᱟᱨ ᱵᱷᱤᱲ ᱠᱚ᱾ ᱛᱚ ᱴᱷᱤᱠ ᱜᱮᱭᱟ, ᱢᱟᱲᱟᱝ ᱥᱮᱫ ᱠᱚᱱᱴᱤᱱᱤᱭᱩ ᱛᱟᱦᱮᱸ ᱠᱚᱜ ᱢᱟ ᱱᱚᱝᱠᱟ᱾ ᱢᱤᱨᱡᱟᱨᱟᱢ ᱢᱩᱨᱢᱩ, ᱟᱹᱛᱩ ᱫᱟᱢᱯᱟ᱾ ᱢᱤᱨᱡᱟᱨᱟᱢ ᱢᱩᱨᱢᱩ᱾ ᱟᱹᱰᱤ ᱨᱟᱹᱜᱤ ᱜᱮᱭᱟ ᱱᱟᱦᱟᱜ ᱛᱟᱵᱚ, ᱧᱮᱞ ᱧᱚᱜ ᱯᱮ, ᱠᱟᱰᱟ ᱠᱟᱱᱟᱭ ᱱᱩᱭ ᱫᱚ᱾ ᱟᱹᱰᱤ ᱨᱟᱹᱜᱤ ᱱᱟᱦᱟᱜ ᱧᱮᱞᱚᱜ ᱠᱟᱱᱟ ᱛᱟᱵᱚᱱ᱾ ᱧᱮᱞ ᱡᱚᱝ ᱠᱚ ᱟᱹᱰᱤ ᱵᱚᱛᱚᱨ ᱜᱮ ᱱᱟᱦᱟᱜ ᱞᱮ ᱵᱩᱡᱷᱟᱹᱣᱮᱫᱼᱟ ᱟᱞᱮ ᱠᱮᱢᱮᱨᱟᱢᱮᱱ ᱠᱚ ᱱᱚᱰᱮ ᱫᱚ᱾ ᱟᱹᱰᱤ ᱨᱟᱹᱥᱠᱟᱹ ᱨᱟᱹᱥᱠᱟᱹ ᱜᱮ ᱱᱟᱦᱟᱜ ᱱᱚᱰᱮ ᱱᱟᱦᱟᱜ ᱪᱟᱹᱞᱩ ᱟᱠᱟᱱᱟ, ᱡᱟᱦᱟᱸ ᱪᱮ ᱱᱟᱦᱟᱜ ᱱᱚᱰᱮ ᱞᱳᱦᱟᱰᱤ ᱨᱮ ᱫᱤᱥᱚᱢ ᱥᱚᱦᱨᱟᱭ ᱱᱟᱦᱟᱜ᱾ ᱟᱨ ᱚᱱᱠᱟ ᱜᱮ ᱟᱹᱰᱤ ᱵᱷᱤᱲ ᱜᱮ ᱱᱟᱦᱟᱜ ᱵᱩᱡᱷᱟᱹᱜ ᱠᱟᱱᱟ, ᱯᱮ ᱧᱮᱞ ᱫᱟᱲᱮᱭᱟᱠᱚ ᱠᱟᱱ ᱜᱮᱭᱟ, ᱜᱚᱴᱟ ᱥᱮᱫ ᱜᱮ ᱱᱟᱦᱟᱜ ᱫᱤᱥᱚᱢ ᱯᱮᱲᱟ ᱠᱚ ᱱᱟᱦᱟᱜ ᱠᱚ ᱦᱮᱡ ᱡᱟᱨᱣᱟ ᱟᱠᱟᱱ ᱜᱮᱭᱟ ᱱᱟᱦᱟᱜ, ᱱᱟᱛᱮ ᱥᱟᱭᱤᱰ ᱠᱚ ᱦᱚᱸ ᱱᱟᱦᱟᱜ, ᱟᱨ ᱱᱚᱜᱼᱚᱭ ᱱᱚᱛᱮ ᱠᱚᱦᱚᱸ ᱱᱟᱦᱟᱜ᱾ ᱛᱚ ᱴᱷᱤᱠ ᱜᱮᱭᱟ, ᱚᱱᱠᱟ ᱜᱮ ᱦᱟᱸᱜ ᱱᱚᱛᱮ ᱨᱮ ᱱᱟᱦᱟᱜ ᱵᱚ ᱠᱩᱞᱤ ᱵᱩᱡᱷᱟᱹᱣ ᱧᱚᱜ ᱠᱚᱣᱟ ᱟᱭᱳ ᱛᱟᱠᱚ ᱠᱚ ᱚᱠᱟ ᱞᱮᱠᱟ ᱱᱟᱦᱟᱜ ᱨᱟᱹᱥᱠᱟᱹ ᱠᱚ ᱱᱟᱦᱟᱜ ᱠᱚ ᱵᱩᱡᱷᱟᱹᱣᱮᱫᱼᱟ ᱱᱚᱰᱮ ᱱᱚᱣᱟ ᱫᱤᱥᱚᱢ ᱥᱚᱦᱨᱟᱭ ᱧᱮᱧᱮᱞ ᱱᱟᱦᱟᱜ ᱠᱚ ᱦᱮᱡ ᱟᱠᱟᱱᱟ ᱟᱨ ᱚᱠᱟ ᱠᱷᱚᱱ ᱱᱟᱦᱟᱜ ᱠᱚ ᱦᱮᱡ ᱟᱠᱟᱱᱟ᱾ ᱛᱚ ᱟᱭᱳ ᱠᱚ, ᱮᱛᱚᱦᱚᱵ ᱨᱮᱫᱚ ᱡᱚᱦᱟᱨ ᱜᱮ᱾ ᱡᱚᱦᱟᱨ ᱜᱮ᱾ ᱚᱠᱟ ᱠᱷᱚᱱᱟᱜ ᱵᱚ ᱦᱮᱡ ᱜᱚᱫ ᱟᱠᱟᱱᱟ? ᱟᱞᱮ ᱛᱤᱨᱤᱞᱰᱤ᱾ ᱡᱷᱟᱲᱠᱷᱚᱸᱰ ᱜᱮ ᱯᱟᱲᱟᱜ ᱠᱟᱱᱟ? ᱦᱳᱭ, ᱠᱟᱹᱞᱠᱟᱯᱩᱨ ᱛᱤᱨᱤᱞᱰᱤ᱾ ᱦᱮᱸ᱾ ᱛᱤᱱᱟᱹᱜ ᱥᱟᱸᱜᱮ ᱱᱟᱦᱟᱜ ᱵᱚ ᱦᱮᱡ ᱟᱠᱟᱱᱟ? ᱟᱞᱮ ᱫᱚ ᱟᱞᱮ ᱜᱮ ᱯᱚᱨᱤᱵᱟᱨ ᱠᱚ᱾ ᱯᱚᱨᱤᱵᱟᱨ ᱜᱮ? ᱦᱳᱭ᱾ ᱯᱮᱲᱟ ᱠᱚ ᱢᱮᱱᱟᱜ ᱠᱚᱣᱟ ᱪᱮ ᱰᱟᱭᱨᱮᱠᱴ ᱚᱱᱠᱟ ᱦᱟᱸᱜ? ᱰᱟᱭᱨᱮᱠᱴ ᱱᱚᱰᱮ ᱜᱮᱞᱮ ᱦᱮᱡ ᱟᱠᱟᱱᱟ᱾ ᱩᱱᱫᱤᱱ ᱠᱷᱚᱱᱟᱜ ᱵᱤᱱ ᱦᱮᱡ ᱵᱟᱲᱟ ᱟᱠᱟᱱᱟ ᱪᱮ ᱱᱤᱭᱟᱹ ᱫᱚ ᱯᱷᱟᱥᱴ ᱴᱟᱭᱤᱢ? ᱱᱤᱭᱟᱹ ᱵᱟᱨ ᱯᱷᱟᱥ ᱜᱮ᱾ First time? ᱦᱮᱸ᱾ ᱟᱨ ᱚᱱᱠᱟ ᱵᱷᱤᱲ ᱠᱚ ᱵᱩᱡᱷᱟᱹᱜ ᱠᱟᱱᱟ ᱪᱮ ᱵᱟᱝᱟ ᱚᱱᱠᱟ ᱱᱚᱰᱮ? ᱯᱷᱟᱥᱴ ᱜᱮᱞᱤᱧ ᱦᱮᱡ ᱟᱠᱟᱱ ᱫᱚ ᱵᱷᱤᱲ ᱜᱮ ᱵᱩᱡᱷᱟᱹᱜ ᱠᱟᱱᱟ᱾ ᱵᱷᱤᱲ ᱜᱮ ᱵᱩᱡᱷᱟᱹᱜ ᱠᱟᱱᱟ᱾ ᱦᱳᱭ᱾ ᱟᱫᱚ ᱩᱱᱟᱹᱜ ᱫᱤᱱ ᱱᱟᱦᱟᱜ ᱚᱠᱟ ᱞᱮᱠᱟ ᱵᱷᱤᱲ ᱛᱟᱦᱮᱸ ᱠᱟᱱᱟ, ᱚᱱᱟ ᱢᱟ ᱵᱟᱝ ᱧᱮᱞ ᱟᱠᱟᱱᱟ᱾ ᱦᱳᱭ, ᱦᱳᱭ, ᱦᱳᱭ᱾ ᱦᱮᱸ᱾ ᱟᱨ ᱚᱱᱠᱟ ᱥᱚᱦᱨᱟᱭ ᱠᱚᱫᱚ ᱱᱟᱦᱟᱜ ᱵᱚ ᱥᱚᱦᱨᱟᱭ ᱵᱟᱲᱟᱭᱮᱱ ᱜᱮᱭᱟ ᱪᱮ? ᱦᱚᱸ, ᱦᱚᱸ, ᱥᱚᱦᱨᱟᱭᱮᱱᱟ ᱵᱚᱱ᱾ ᱟᱪᱪᱷᱟ, ᱚᱱᱠᱟ ᱫᱚ ᱱᱟᱦᱟᱜ ᱛᱤᱱᱟᱹᱜ ᱫᱤᱱ ᱱᱟᱦᱟᱜ ᱵᱚ ᱥᱚᱦᱨᱟᱭᱚᱜᱼᱟ? ᱥᱚᱦᱨᱟᱭ ᱢᱟ ᱚᱱᱠᱟ ᱢᱟ ᱟᱢᱵᱟᱵᱟᱹᱥᱭᱟᱹ ᱠᱷᱚᱱ ᱱᱟᱦᱟᱜ ᱠᱩᱱᱟᱹᱢᱤ ᱫᱷᱟᱹᱵᱤᱡ᱾ ᱦᱳᱭ ᱛᱚ, ᱵᱟᱝ, ᱟᱫᱚ ᱠᱚ ᱞᱟᱹᱭ ᱫᱚ ᱥᱚᱦᱨᱟᱭᱚᱜᱼᱟ ᱱᱟᱦᱟᱜ ᱵᱚ ᱛᱤᱱᱟᱹᱜ ᱫᱤᱱ ᱪᱚ ᱱᱟᱦᱟᱜ, ᱚᱱᱟ ᱢᱤᱫᱴᱟᱝ ᱟᱵᱚᱣᱟᱜ ᱛᱟᱦᱮᱱᱟ ᱪᱮ, ᱡᱟᱦᱟᱸ ᱞᱮᱠᱟ ᱵᱟᱦᱟ ᱠᱚ ᱱᱟᱦᱟᱜ, ᱢᱟᱱᱮ, ᱠᱤᱝᱵᱟ ᱱᱚᱣᱟ ᱥᱚᱦᱨᱟᱭ ᱠᱚ ᱱᱟᱦᱟᱜ, ᱚᱱᱠᱟ ᱜᱮ ᱱᱟᱦᱟᱜ ᱛᱤᱱᱟᱹᱜ ᱫᱤᱱ ᱱᱟᱦᱟᱜ ᱵᱚ ᱥᱚᱦᱨᱟᱭᱚᱜᱼᱟ? 5 ᱫᱤᱱ᱾ 5 ᱫᱤᱱ? ᱦᱳᱭ᱾ ᱵᱟᱰᱟᱭ ᱜᱮᱭᱟ ᱵᱤᱱ ᱚᱠᱟ ᱦᱤᱞᱳᱜ ᱚᱠᱟ ᱚᱠᱟ? ᱦᱳᱭ, ᱵᱟᱲᱟᱭᱟᱞᱤᱧ᱾ ᱞᱟᱹᱭ ᱧᱚᱜ ᱵᱤᱱ ᱠᱟᱹᱴᱤᱡ, ᱫᱤᱥᱚᱢ ᱦᱚᱲ ᱠᱚ ᱠᱟᱹᱴᱤᱡ ᱞᱟᱹᱭ ᱵᱟᱲᱟ ᱧᱚᱜ᱾ ᱢᱤᱫ ᱫᱤᱱ ᱫᱚ ᱵᱚᱸᱜᱟ ᱠᱚᱵᱚ ᱩᱢ ᱱᱟᱲᱠᱟ ᱠᱚᱣᱟ, ᱜᱚᱴ ᱯᱩᱡᱟᱹ ᱡᱮᱢᱚᱱ᱾ ᱦᱳᱭ, ᱦᱳᱭ᱾ ᱟᱨ ᱢᱤᱫ ᱫᱤᱱ ᱫᱚᱵᱚᱱ ᱫᱟᱠᱟᱭᱟ᱾ ᱦᱳᱭ᱾ ᱦᱳᱭ, ᱢᱤᱫ ᱫᱤᱱ ᱵᱚ ᱟᱲᱟᱜ ᱠᱚᱣᱟ᱾ ᱟᱨ ᱢᱤᱫ ᱫᱤᱱ ᱫᱚ ᱡᱟᱡᱽᱞᱮ ᱦᱩᱭᱩᱜᱼᱟ ᱞᱟᱥᱴ ᱨᱮ᱾ ᱦᱳᱭ᱾ ᱴᱷᱤᱠ ᱜᱮᱭᱟ ᱱᱟᱦᱟᱜ, ᱱᱚᱜᱼᱚᱭ ᱱᱚᱝᱠᱟᱱᱟᱜ ᱟᱭᱳ ᱦᱚᱲ ᱱᱟᱦᱟᱜ ᱟᱹᱰᱤ ᱨᱟᱹᱥᱠᱟᱹ ᱜᱮ ᱱᱟᱦᱟᱜ ᱮ ᱞᱟᱹᱭ ᱵᱟᱲᱟ ᱠᱮᱜᱼᱟ᱾ ᱡᱟᱦᱳ, ᱢᱟᱱᱮ ᱱᱟᱦᱟᱜ ᱟᱹᱰᱤ ᱦᱚᱲ ᱜᱮ ᱱᱟᱦᱟᱜ ᱵᱚ ᱵᱟᱲᱟᱭ ᱵᱟᱲᱟ ᱟᱠᱟᱫ ᱜᱮᱭᱟ ᱡᱮ, ᱢᱟᱱᱮ, ᱟᱵᱚ ᱱᱚᱣᱟ ᱥᱚᱦᱨᱟᱭ ᱫᱚ ᱱᱟᱦᱟᱜ 5 ᱢᱟᱦᱟ ᱜᱮ ᱱᱟᱦᱟᱜ ᱵᱚ ᱥᱚᱦᱨᱟᱭᱚᱜᱼᱟ᱾ ᱛᱚ ᱴᱷᱤᱠ ᱜᱮᱭᱟ, ᱢᱤᱫ ᱵᱟᱨ ᱯᱮ ᱯᱚᱫ ᱨᱚᱲ ᱞᱟᱹᱜᱤᱫ ᱟᱹᱰᱤ ᱟᱹᱰᱤ ᱥᱟᱨᱦᱟᱣ᱾ ᱡᱚᱦᱟᱨ ᱜᱮ᱾ ᱡᱚᱦᱟᱨ᱾ ᱛᱚ ᱟᱹᱰᱤ ᱨᱟᱹᱥᱠᱟᱹ ᱜᱮ ᱱᱟᱦᱟᱜ ᱵᱩᱡᱷᱟᱹᱜ ᱠᱟᱱᱟ, ᱠᱷᱩᱱᱴᱟᱹᱣ ᱠᱷᱚᱱ ᱱᱤᱛᱚᱜ ᱫᱷᱟᱹᱵᱤᱡ ᱛᱮ ᱱᱟᱦᱟᱜ ᱪᱟᱹᱞᱩ ᱟᱠᱟᱱ ᱜᱮᱭᱟ᱾ ᱛᱚ ᱚᱱᱠᱟ ᱜᱮ ᱱᱟᱦᱟᱜ ᱱᱚᱛᱮ ᱨᱮ ᱱᱟᱦᱟᱜ ᱟᱨᱦᱚᱸ ᱵᱤᱴᱤ ᱛᱟᱹᱠᱤᱱ ᱱᱟᱦᱟᱜ ᱵᱚ ᱧᱟᱢ ᱧᱚᱜ ᱟᱠᱟᱫ ᱠᱤᱱᱟ᱾ ᱛᱚ ᱠᱩᱞᱤ ᱵᱩᱡᱷᱟᱹᱣ ᱧᱚᱜ ᱠᱤᱱᱟ ᱵᱚ ᱚᱠᱟ ᱨᱮᱱ ᱠᱟᱱᱟ ᱱᱟᱦᱟᱜ ᱠᱤᱱ ᱟᱨ ᱪᱮᱫ ᱞᱮᱠᱟ ᱨᱟᱹᱥᱠᱟᱹ ᱠᱚ ᱱᱟᱦᱟᱜ ᱠᱤᱱ ᱵᱩᱡᱷᱟᱹᱣᱮᱫᱼᱟ᱾ ᱛᱚ ᱵᱤᱴᱤ, ᱮᱛᱚᱦᱚᱵ ᱨᱮᱫᱚ ᱡᱚᱦᱟᱨ ᱜᱮ᱾ ᱡᱚᱦᱟᱨ ᱜᱮ᱾ ᱚᱠᱟ ᱨᱮᱱ ᱠᱟᱱᱟ ᱱᱟᱦᱟᱜ ᱵᱚ? ᱟᱹᱞᱤᱧ ᱫᱚ ᱠᱟᱞᱤᱠᱟᱯᱩᱨ ᱠᱷᱚᱱᱟᱜ᱾ ᱚᱱᱟ ᱫᱚ ᱚᱠᱟ ᱥᱮᱫ? ᱚᱱᱟ ᱫᱚ ᱚᱠᱟ ᱥᱮᱫ ᱟᱹᱛᱩ ᱫᱚ ᱱᱟᱦᱟᱜ? ᱦᱳᱭ, ᱦᱳᱭ, ᱵᱟᱹᱞᱤᱡᱩᱲᱤ ᱥᱩᱨ᱾ ᱡᱤᱞᱤᱧ ᱫᱷᱟᱨᱟ ᱜᱮᱭᱟ? ᱟᱪᱪᱷᱟ᱾ ᱩᱱᱟᱹᱜ ᱫᱚ ᱵᱟᱭ ᱡᱤᱞᱤᱧᱟ, ᱥᱩᱨ ᱧᱚᱜ ᱜᱮᱭᱟ᱾ ᱛᱤᱱᱟᱹᱜ ᱥᱟᱸᱜᱮ ᱱᱟᱦᱟᱜ ᱵᱚ ᱦᱮᱡ ᱟᱠᱟᱱᱟ? ᱥᱟᱸᱜᱮ ᱫᱷᱟᱨᱟ ᱜᱮᱭᱟᱞᱮ, ᱚᱱᱟ ᱜᱚᱴᱟ ᱟᱹᱰᱤ ᱦᱚᱲ ᱞᱮ᱾ ᱪᱮ ᱯᱮᱲᱟ ᱠᱚ ᱢᱮᱱᱟᱜ ᱠᱚᱣᱟ? ᱦᱳᱭ, ᱯᱮᱲᱟ ᱦᱚᱲ ᱦᱚᱸ᱾ ᱢᱮᱱᱟᱜ ᱠᱚᱜᱮᱭᱟ᱾ ᱯᱮᱲᱟ ᱠᱚ ᱢᱮᱱᱟᱜ ᱠᱚᱣᱟ᱾ ᱩᱱᱫᱤᱱ ᱠᱷᱚᱱᱟᱜ ᱯᱮ ᱦᱮᱡ ᱵᱟᱲᱟ ᱟᱠᱟᱱ ᱜᱮᱭᱟ ᱪᱮ ᱱᱤᱭᱟᱹ ᱫᱷᱟᱣ ᱜᱮ ᱯᱷᱟᱥᱴ ᱴᱟᱭᱤᱢ? ᱵᱟᱝᱜᱮ, ᱱᱤᱭᱟᱹ ᱜᱮ ᱯᱷᱟᱥᱴ ᱴᱟᱭᱤᱢ ᱠᱟᱱᱟ᱾ ᱱᱤᱭᱟᱹ ᱫᱷᱟᱣ ᱜᱮ᱾ ᱦᱳᱭ᱾ ᱟᱨ ᱚᱱᱠᱟ ᱚᱱᱛᱮ ᱠᱚᱨᱮ ᱦᱩᱭ ᱵᱟᱲᱟᱜᱼᱟ ᱪᱮ ᱵᱟᱝᱟ ᱥᱚᱦᱨᱟᱭ ᱠᱚ? ᱩᱱᱟᱹᱜ ᱫᱚ ᱵᱟᱝᱟ᱾ ᱥᱚᱦᱨᱟᱭ ᱫᱚ ᱦᱩᱭᱩᱜ ᱜᱮᱭᱟ, ᱟᱫᱚ ᱢᱟᱱᱮ ᱱᱚᱝᱠᱟ ᱠᱷᱩᱱᱴᱟᱹᱣ ᱠᱚ᱾ ᱦᱳᱭ᱾ ᱵᱟᱠᱚ ᱚᱱᱮ ᱟᱸᱡᱚᱢ ᱧᱟᱢ ᱠᱟᱛᱮ ᱩᱱᱟᱹᱜ ᱨᱟᱹᱥᱠᱟᱹ ᱠᱚ ᱤᱭᱟᱹ, ᱚᱱᱟ ᱜᱮ ᱧᱮᱞ ᱞᱮ ᱦᱮᱡ ᱟᱠᱟᱱᱟ ᱩᱱᱟᱹᱜ ᱡᱷᱟᱹᱞ ᱠᱷᱚᱱᱟᱜ᱾ ᱵᱷᱤᱲ ᱠᱷᱚᱱᱟᱜ ᱵᱩᱡᱷᱟᱹᱜ ᱠᱟᱱ ᱜᱮᱭᱟ ᱥᱚᱠᱛᱚ ᱜᱮ ᱥᱮ? ᱦᱳᱭ᱾ ᱦᱳᱭ, ᱰᱷᱮᱨ ᱜᱮ ᱵᱷᱤᱲ ᱵᱩᱡᱷᱟᱹᱜ ᱠᱟᱱᱟ᱾ ᱟᱨ ᱚᱱᱠᱟ ᱨᱟᱹᱥᱠᱟᱹ ᱠᱚᱵᱤᱱ ᱵᱩᱡᱷᱟᱹᱣᱮᱫ ᱜᱮᱭᱟ ᱪᱮ? ᱨᱟᱹᱥᱠᱟᱹ ᱢᱟ ᱵᱩᱡᱷᱟᱹᱜ ᱠᱟᱱ ᱜᱮᱭᱟ᱾ ᱥᱚᱦᱨᱟᱭ ᱠᱚᱫᱚ ᱵᱤᱱ ᱵᱟᱲᱟᱭᱟ ᱪᱮ ᱵᱟᱝ? ᱛᱤᱱᱟᱹᱜ ᱫᱤᱱ ᱵᱚ ᱥᱚᱦᱨᱟᱭᱚᱜᱼᱟ ᱢᱮᱱᱛᱮ? ᱵᱟᱹᱵᱤᱱ ᱵᱟᱲᱟᱭᱟ? ᱵᱟᱝ ᱜᱮ᱾ ᱢᱟᱱᱮ ᱚᱱᱟ ᱠᱷᱚᱱᱟᱜ ᱵᱟᱲᱟᱭ ᱠᱟᱜ ᱵᱤᱱ ᱡᱟᱦᱟᱸ ᱪᱮᱱᱟᱜ 5 ᱢᱟᱦᱟ ᱥᱚᱦᱨᱟᱭ ᱪᱮ ᱟᱵᱚ ᱫᱚ, ᱢᱮᱱ ᱫᱚᱠᱚ 5 ᱢᱟᱦᱟ ᱥᱚᱦᱨᱟᱭ ᱟᱵᱚ ᱫᱚ᱾ ᱦᱳᱭ, ᱚᱱᱟ ᱠᱚᱫᱚ ᱱᱟᱦᱟᱜ ᱵᱚ, ᱢᱟᱱᱮ ᱱᱟᱦᱟᱜ ᱵᱚ ᱵᱟᱲᱟᱭ ᱧᱚᱜ ᱠᱟᱜ ᱜᱮᱭᱟ, ᱪᱮᱫᱟᱜ ᱥᱮ ᱚᱱᱟ ᱟᱵᱚ ᱥᱟᱶᱛᱟ ᱨᱮᱱᱟᱜ ᱠᱟᱱ ᱜᱮᱭᱟ ᱪᱮ? ᱦᱳᱭ᱾ ᱦᱳᱭ, ᱦᱳᱭ᱾ ᱛᱚ ᱴᱷᱤᱠ ᱜᱮᱭᱟ ᱱᱟᱦᱟᱜ, ᱱᱚᱜᱼᱚ ᱱᱚᱝᱠᱟ ᱢᱤᱫ ᱵᱟᱨ ᱯᱚᱫ ᱱᱟᱦᱟᱜ ᱵᱚ ᱜᱟᱯᱟᱞ ᱢᱟᱨᱟᱝᱟ᱾ ᱛᱚ ᱟᱹᱞᱤᱧ ᱯᱟᱦᱴᱟ ᱥᱮᱫ ᱠᱷᱚᱱᱟᱜ ᱟᱹᱰᱤ ᱟᱭᱢᱟ ᱥᱟᱨᱦᱟᱣ, ᱚᱱᱟ ᱥᱟᱶᱛᱮ ᱡᱚᱦᱟᱨ ᱜᱮ᱾ ᱦᱳᱭ, ᱡᱚᱦᱟᱨ ᱜᱮ ᱟᱹᱵᱤᱱ ᱦᱚᱸ᱾ ᱛᱚ ᱱᱚᱜᱼᱚ ᱱᱚᱝᱠᱟ ᱱᱤᱛᱚᱜ ᱫᱷᱟᱹᱵᱤᱡ ᱛᱮ ᱱᱟᱦᱟᱜ ᱧᱤᱫᱟᱹ ᱦᱚᱸ ᱱᱟᱦᱟᱜ ᱟᱹᱰᱤ ᱜᱟᱱ ᱜᱮ ᱱᱟᱦᱟᱜ ᱧᱤᱫᱟᱹ ᱤᱫᱤ ᱜᱚᱫ ᱮᱱᱟ ᱱᱤᱛᱚᱜ ᱱᱟᱦᱟᱜ ᱵᱟᱹᱭ ᱵᱟᱹᱭ ᱛᱮ ᱦᱚᱸ ᱱᱟᱦᱟᱜ᱾ ᱟᱨ ᱱᱤᱛᱚᱜ ᱫᱷᱟᱹᱵᱤᱡ ᱛᱮ ᱱᱟᱦᱟᱜ ᱢᱮᱱᱟᱜ ᱠᱚᱜᱮᱭᱟ ᱫᱤᱥᱚᱢ ᱦᱚᱲ ᱠᱚ ᱱᱟᱦᱟᱜ ᱧᱮᱧᱮᱞ ᱞᱟᱹᱜᱤᱫ ᱛᱮ᱾ ᱛᱚ ᱟᱹᱰᱤ ᱨᱟᱹᱥᱠᱟᱹ ᱜᱮ ᱱᱟᱦᱟᱜ ᱵᱩᱡᱷᱟᱹᱜ ᱠᱟᱱᱟ ᱱᱚᱰᱮ ᱦᱚᱸ᱾ ᱛᱚ ᱚᱱᱠᱟ ᱜᱮ ᱱᱚᱛᱮ ᱨᱮ ᱱᱟᱦᱟᱜ ᱟᱨ ᱚᱱᱠᱟ ᱜᱮ ᱵᱤᱴᱤ ᱛᱟᱠᱚ ᱱᱟᱦᱟᱜ ᱵᱚ ᱧᱟᱢ ᱧᱚᱜ ᱟᱠᱟᱫ ᱠᱚᱣᱟ᱾ ᱛᱚ ᱩᱱᱠᱩᱣᱟᱜ ᱢᱚᱪᱟ ᱛᱮᱜᱮ ᱱᱟᱦᱟᱜ ᱵᱚ ᱟᱸᱡᱚᱢ ᱧᱚᱜᱟ ᱡᱮ ᱚᱠᱟᱨᱮᱱ ᱠᱟᱱᱟ ᱱᱟᱦᱟᱜ ᱠᱚ ᱟᱨ ᱚᱠᱟ ᱞᱮᱠᱟ ᱨᱟᱹᱥᱠᱟᱹ ᱠᱚ ᱱᱟᱦᱟᱜ ᱠᱚ ᱵᱩᱡᱷᱟᱹᱣᱮᱫᱼᱟ᱾ ᱛᱚ ᱮᱛᱚᱦᱚᱵ ᱨᱮᱫᱚ ᱵᱤᱴᱤ ᱡᱚᱦᱟᱨ ᱜᱮ᱾ ᱡᱚᱦᱟᱨ ᱜᱮ᱾ ᱚᱠᱟᱨᱮᱱ ᱠᱟᱱᱟ ᱱᱟᱦᱟᱜ ᱵᱚ? ᱨᱟᱹᱲᱤᱯᱟᱲ᱾ ᱚᱱᱟ ᱫᱚ ᱚᱠᱟ ᱥᱮᱫ? ᱚᱱᱟ ᱫᱚ ᱱᱚᱣᱟ ᱵᱩᱨᱩ ᱥᱩᱨ, ᱚᱱᱟ ᱯᱟᱥᱴᱟ ᱚᱱᱛᱮ᱾ ᱦᱳᱭ, ᱦᱳᱭ᱾ ᱛᱤᱱᱟᱹᱜ ᱥᱟᱸᱜᱮ ᱱᱟᱦᱟᱜ ᱯᱮ ᱦᱮᱡ ᱜᱚᱫ ᱟᱠᱟᱱᱟ? ᱟᱹᱰᱤ ᱥᱟᱸᱜᱮ ᱞᱮ ᱦᱮᱡ ᱟᱠᱟᱱᱟ᱾ ᱦᱳᱭ᱾ ᱱᱤᱭᱟᱹ ᱫᱷᱟᱣ ᱜᱮᱯᱮ ᱦᱮᱡ ᱟᱠᱟᱱᱟ ᱪᱮ ᱢᱟᱱᱮ ᱩᱱᱫᱤᱱ ᱠᱷᱚᱱᱟᱜ ᱯᱮ ᱦᱮᱡ ᱵᱟᱲᱟ ᱟᱠᱟᱱ ᱜᱮᱭᱟ? ᱩᱱᱫᱤᱱ ᱠᱷᱚᱱ ᱜᱮ, ᱦᱚᱯᱚᱱ ᱠᱷᱚᱱ ᱜᱮ᱾ ᱦᱳᱭ᱾ ᱚᱠᱟ ᱞᱮᱠᱟ ᱚᱱᱠᱟ ᱵᱷᱤᱲ ᱠᱚ ᱵᱩᱡᱷᱟᱹᱜ ᱠᱟᱱᱟ ᱪᱮ ᱵᱟᱝ? ᱩᱱᱫᱤᱱ ᱚᱯᱮᱠᱷᱟ ᱱᱤᱭᱟᱹ ᱫᱷᱟᱣ ᱵᱷᱤᱲ ᱵᱩᱡᱷᱟᱹᱜ ᱠᱟᱱ ᱜᱮᱭᱟ ᱪᱮ? ᱦᱳᱭ, ᱟᱹᱰᱤ ᱵᱷᱤᱲ ᱜᱮ᱾ ᱦᱳᱭ᱾ ᱟᱨ ᱚᱱᱠᱟ ᱨᱟᱹᱥᱠᱟᱹ ᱠᱚ ᱵᱩᱡᱷᱟᱹᱜ ᱠᱟᱱ ᱜᱮᱭᱟ ᱪᱮ? ᱦᱳᱭ, ᱫᱚᱢᱮ ᱨᱟᱹᱥᱠᱟᱹ ᱵᱩᱡᱷᱟᱹᱜ ᱠᱟᱱᱟ᱾ ᱦᱳᱭ᱾ ᱟᱨ ᱥᱚᱦᱨᱟᱭ ᱠᱚᱫᱚ ᱱᱟᱦᱟᱜ ᱯᱮ ᱥᱚᱦᱨᱟᱭ ᱵᱟᱲᱟ ᱜᱚᱫ ᱟᱠᱟᱱ ᱜᱮᱭᱟ ᱪᱮ? ᱦᱳᱭ, ᱥᱚᱦᱨᱟᱭ ᱠᱟᱱ ᱜᱮᱭᱟᱞᱮ᱾ ᱦᱳᱭ᱾ ᱮᱱᱠᱷᱟᱱ ᱟᱵᱚ ᱱᱚᱣᱟ ᱥᱚᱦᱨᱟᱭ ᱫᱚ ᱱᱟᱦᱟᱜ ᱛᱤᱱᱟᱹᱜ ᱫᱤᱱ ᱱᱟᱦᱟᱜ ᱵᱚ ᱥᱚᱦᱨᱟᱭᱚᱜᱼᱟ, ᱵᱟᱲᱟᱭ ᱜᱮᱭᱟ ᱪᱮ ᱯᱮ ᱵᱟᱝ ᱜᱮ? 5 ᱢᱟᱦᱟ ᱵᱚᱱ ᱥᱚᱦᱨᱟᱭᱚᱜᱼᱟ᱾ ᱚᱠᱟ ᱦᱤᱞᱳᱜ ᱚᱠᱟ ᱚᱠᱟ, ᱚᱱᱟ ᱫᱚᱵᱤᱱ ᱵᱟᱲᱟᱭᱟ ᱪᱮ ᱵᱟᱝ ᱜᱮ? ᱯᱷᱟᱥᱴ ᱦᱤᱞᱳᱜ ᱫᱚ ᱩᱢ ᱱᱟᱲᱠᱟ, ᱫᱚᱥᱟᱨ ᱦᱤᱞᱳᱜ ᱫᱚ ᱫᱟᱠᱟ, ᱟᱨ ᱛᱮᱥᱟᱨ ᱦᱤᱞᱳᱜ ᱫᱚ ᱠᱷᱩᱱᱴᱟᱹᱣ᱾ ᱟᱨ ᱵᱟᱝᱟ, ᱚᱱᱟ ᱫᱚᱥᱟᱨ ᱦᱤᱞᱳᱜ ᱫᱚ ᱜᱚᱰ ᱵᱚ ᱵᱚᱸᱜᱟᱭᱟ ᱥᱮ? ᱵᱟᱝᱟ, ᱚᱱᱟ ᱫᱚᱥᱟᱨ ᱦᱤᱞᱳᱜ ᱫᱚ ᱜᱚᱰ ᱵᱚ ᱵᱚᱸᱜᱟᱭᱟ ᱥᱮ? ᱦᱳᱭ, ᱜᱚᱰ ᱯᱩᱡᱟᱹ, ᱟᱨ ᱛᱮᱥᱟᱨ ᱦᱤᱞᱳᱜ ᱫᱚ ᱫᱟᱠᱟ, ᱫᱟᱠᱟ᱾ ᱦᱳᱭ, ᱛᱮᱥᱟᱨ ᱦᱤᱞᱳᱜ᱾ ᱛᱟᱨᱯᱚᱨᱮ ᱜᱮ ᱡᱟᱡᱽᱞᱮ ᱫᱚ᱾ ᱦᱳᱭ᱾ ᱡᱚᱛᱚ ᱦᱚᱲ ᱜᱮᱯᱮ ᱵᱟᱲᱟᱭ ᱜᱮᱭᱟ ᱪᱮ? ᱦᱳᱭ, ᱦᱳᱭ, ᱵᱟᱲᱟᱭ ᱜᱮᱭᱟᱞᱮ᱾ ᱦᱳᱭ᱾ ᱛᱤᱱᱟᱹᱜ ᱫᱤᱱ ᱵᱚ ᱥᱚᱦᱨᱟᱭᱚᱜᱼᱟ ᱢᱮᱱᱛᱮ? ᱦᱳᱭ, ᱢᱚᱬᱮ ᱢᱟᱦᱟ᱾ ᱚᱠᱟ ᱦᱤᱞᱳᱜ ᱚᱠᱟ ᱞᱮᱠᱟ? ᱮᱦᱚᱵ ᱫᱤᱱ ᱫᱚ ᱩᱢ ᱱᱟᱲᱠᱟ ᱫᱤᱱ ᱟᱨ ᱜᱚᱴ ᱯᱩᱡᱟᱹ ᱫᱤᱱ, ᱟᱨ ᱫᱚᱥᱟᱨ ᱦᱤᱞᱳᱜ ᱫᱚ ᱟᱲᱟᱜ ᱫᱤᱱ, ᱟᱨ ᱛᱮᱥᱟᱨ ᱦᱤᱞᱳᱜ ᱫᱚ ᱠᱷᱩᱱᱴᱟᱹᱣ ᱫᱤᱱ᱾ ᱟᱨ ᱟᱵᱚ ᱢᱟ ᱱᱚᱣᱟ ᱠᱚᱨᱮ ᱢᱟ ᱯᱮ ᱫᱤᱱ ᱜᱮᱵᱚᱱ ᱤᱭᱟᱹᱜᱼᱟ, ᱞᱮᱠᱤᱱ ᱱᱤᱭᱚᱢ ᱢᱮᱱᱟᱜᱼᱟ ᱢᱚᱬᱮ ᱢᱟᱦᱟ ᱨᱮᱱᱟᱜ᱾ ᱢᱚᱬᱮ ᱢᱟᱦᱟ ᱥᱚᱦᱨᱟᱭ᱾ ᱦᱳᱭ, ᱦᱳᱭ᱾ ᱟᱨ ᱯᱩᱱ ᱢᱟᱦᱟ ᱨᱮᱫᱚ ᱦᱩᱭᱩᱜ ᱠᱟᱱᱟ ᱡᱟᱡᱽᱞᱮ ᱢᱟᱦᱟ, ᱟᱨ ᱢᱚᱬᱮ ᱢᱟᱦᱟ ᱨᱮᱫᱚ ᱦᱩᱭᱩᱜ ᱠᱟᱱᱟ ᱦᱟᱹᱠᱩ ᱠᱟᱴᱠᱚᱢ ᱥᱟᱵ ᱫᱤᱱ᱾ ᱦᱳᱭ᱾ ᱴᱷᱤᱠ ᱜᱮᱭᱟ, ᱱᱚᱜᱼᱚ ᱱᱚᱝᱠᱟ ᱢᱤᱫ ᱵᱟᱨ ᱯᱚᱫ ᱱᱟᱦᱟᱜ ᱯᱮ ᱞᱟᱹᱭ ᱵᱟᱲᱟ ᱠᱮᱜᱼᱟ᱾ ᱛᱚ ᱟᱹᱞᱤᱧ ᱯᱟᱦᱴᱟ ᱥᱮᱫ ᱠᱷᱚᱱᱟᱜ ᱟᱹᱰᱤ ᱟᱭᱢᱟ ᱥᱟᱨᱦᱟᱣ, ᱚᱱᱟ ᱥᱟᱶᱛᱮ ᱡᱚᱦᱟᱨ ᱜᱮ᱾ ᱦᱳᱭ, ᱡᱚᱦᱟᱨ ᱜᱮ᱾ ᱛᱚ ᱱᱚᱜᱼᱚ ᱱᱚᱝᱠᱟ ᱱᱟᱦᱟᱜ ᱛᱟᱵᱚ ᱧᱮᱞ ᱠᱮᱜᱼᱟ ᱯᱮ ᱡᱟᱦᱟᱸ ᱪᱮ ᱱᱟᱦᱟᱜ ᱞᱳᱣᱟᱲᱤ ᱫᱤᱥᱚᱢ ᱥᱚᱦᱨᱟᱭ ᱱᱟᱦᱟᱜ, ᱟᱨ ᱵᱷᱤᱲ ᱠᱚ ᱱᱟᱦᱟᱜ ᱛᱟᱵᱚ ᱱᱚᱜᱼᱚ ᱱᱚᱝᱠᱟᱱᱟᱜ ᱵᱷᱤᱲ ᱠᱚᱫᱚ ᱱᱟᱦᱟᱜ ᱠᱚ ᱵᱷᱤᱲ ᱞᱮᱱ ᱜᱮᱭᱟ ᱟᱹᱰᱤ ᱥᱚᱠᱛᱚ ᱜᱮ ᱱᱟᱦᱟᱜ᱾ ᱚᱱᱠᱟ ᱫᱚ ᱱᱟᱦᱟᱜ ᱧᱤᱫᱟᱹ ᱫᱷᱟᱨᱟ ᱜᱮ ᱱᱟᱦᱟᱜ ᱠᱚ ᱦᱮᱡ ᱮᱱᱟ ᱫᱤᱥᱚᱢ ᱯᱮᱲᱟ ᱠᱚ ᱱᱟᱦᱟᱜ, ᱟᱨ ᱱᱤᱛᱚᱜ ᱫᱷᱟᱹᱵᱤᱡ ᱱᱟᱦᱟᱜ ᱢᱮᱱᱟᱜ ᱠᱚᱜᱮᱭᱟ, ᱟᱨ ᱠᱷᱩᱱᱴᱟᱹᱣ ᱠᱚᱫᱚ ᱱᱟᱦᱟᱜ ᱪᱟᱵᱟ ᱟᱠᱟᱱᱟ ᱛᱟᱵᱚᱱ᱾ ᱛᱚ ᱴᱷᱤᱠ ᱜᱮᱭᱟ, ᱵᱷᱤᱰᱤᱭᱳ ᱱᱟᱦᱟᱜ ᱚᱠᱟ ᱞᱮᱠᱟᱱᱟᱜ ᱯᱮ ᱵᱩᱡᱷᱟᱹᱣ ᱠᱮᱜᱼᱟ ᱚᱱᱟ ᱫᱚ ᱠᱚᱢᱮᱱᱴ ᱠᱟᱛᱮ ᱜᱮ ᱱᱟᱦᱟᱜ ᱞᱟᱹᱭ ᱛᱟᱵᱚᱱ ᱯᱮ, ᱟᱨ ᱡᱟᱦᱟᱸᱭ ᱠᱚ ᱱᱟᱦᱟᱜ ᱡᱩᱫᱤ ᱟᱹᱞᱤᱧᱟᱜ ᱪᱮᱱᱮᱞ ᱨᱮ ᱱᱟᱦᱟᱜ ᱯᱮ ᱱᱟᱣᱟ ᱩᱛᱟᱹᱨ ᱜᱮᱭᱟ ᱮᱱᱠᱷᱟᱱ ᱫᱚ ᱟᱹᱞᱤᱧᱟᱜ ᱪᱮᱱᱮᱞ ᱱᱟᱦᱟᱜ ᱥᱟᱵᱥᱠᱨᱟᱭᱤᱵ ᱯᱮ, ᱞᱟᱭᱤᱠ ᱯᱮ, ᱥᱮᱭᱟᱨ ᱯᱮ ᱟᱨ ᱠᱚᱢᱮᱱᱴ ᱛᱟᱵᱚᱱ ᱯᱮ᱾ ᱛᱚ ᱴᱷᱤᱠ ᱜᱮᱭᱟ ᱱᱟᱦᱟᱜ, ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱛᱚ ᱡᱚᱛᱚ ᱠᱚᱜᱮ ᱟᱹᱞᱤᱧ ᱯᱟᱦᱴᱟ ᱥᱮᱫ ᱠᱷᱚᱱ ᱢᱩᱪᱟᱹᱫ ᱨᱮ ᱥᱟᱹᱜᱩᱱ ᱡᱚᱦᱟᱨ᱾